ᱡᱚᱦᱟᱨ ᱜᱮ᱾ ᱯᱚᱨᱚᱵᱽ ᱠᱚ ᱛᱟᱦᱮᱸ ᱠᱟᱱᱟ ᱥᱮ? ᱯᱚᱨᱚᱵᱽ ᱠᱚᱫᱚ ᱦᱚᱭᱛᱳ ᱟᱹᱣᱨᱤᱭᱟᱜᱼᱟ᱾ ᱟᱞᱮ ᱫᱚ ᱚᱱᱟ ᱫᱤᱫᱤ᱾ ᱜᱚᱢᱠᱮ ᱢᱮᱱ ᱠᱟᱫᱟᱭ, ᱟᱢᱟᱜ ᱚᱲᱟᱜ ᱞᱟᱹᱜᱤᱫ ᱟᱢᱟᱜ ᱫᱩᱣᱟᱹᱨ᱾ ᱪᱮᱫ ᱠᱚ ᱛᱟᱦᱮᱱᱟ ᱛᱚ ᱫᱤᱫᱤ ᱱᱩᱠᱩ? ᱚᱱᱠᱟ ᱡᱚᱛᱚ ᱠᱚ ᱵᱩᱡᱽ᱾ ᱛᱚ ᱡᱚᱦᱟᱨ ᱜᱮ ᱜᱟᱛᱮ ᱠᱚ, ᱧᱮᱞ ᱫᱟᱲᱮᱭᱟᱜ ᱠᱟᱱ ᱛᱟᱵᱚᱱᱟᱯᱮ ᱦᱟᱸᱜ ᱟᱵᱚᱣᱟᱜ ᱡᱟᱦᱟᱸ ᱵᱷᱟᱭᱨᱟᱞ ᱫᱤᱞᱤᱝ ᱥᱮᱨᱮᱧ᱾ ᱛᱚ ᱱᱚᱰᱮ ᱨᱮᱱ ᱜᱮ ᱱᱟᱦᱟᱜ ᱡᱟᱦᱟᱸᱭ ᱟᱵᱚᱨᱮᱱ ᱢᱟᱞᱚᱛᱤ ᱫᱤᱫᱤ ᱵᱚᱱ ᱩᱨᱩᱢᱮ ᱜᱮᱭᱟ᱾ ᱛᱚ ᱡᱚᱛᱚ ᱦᱚᱲ ᱜᱮ ᱦᱟᱸᱜ ᱵᱚᱱ ᱩᱨᱩᱢᱮᱭᱟ᱾ ᱛᱚ ᱛᱮᱦᱮᱧ ᱫᱚ ᱦᱟᱸᱜ ᱩᱱᱤ ᱴᱷᱮᱱ ᱜᱮ ᱧᱟᱯᱟᱢᱚᱜ ᱦᱮᱡ ᱦᱩᱭ ᱠᱟᱱᱟ᱾ ᱛᱚ ᱧᱮᱞ ᱫᱟᱲᱮᱭᱟᱜ ᱠᱟᱱ ᱛᱟᱵᱚᱱᱟᱯᱮ, ᱱᱚᱜᱼᱚ ᱱᱚᱣᱟ ᱵᱳᱨᱰ ᱜᱮ ᱱᱟᱦᱟᱜ ᱟᱹᱰᱤ ᱦᱚᱲ ᱠᱚ ᱩᱫᱩᱜ ᱟᱠᱟᱫ ᱵᱚᱱᱟ᱾ ᱟᱨ ᱱᱚᱣᱟ ᱟᱹᱛᱩ ᱨᱮᱱ ᱠᱟᱱ ᱜᱮᱭᱟᱭ ᱡᱟᱦᱟᱸᱭ ᱟᱵᱚᱨᱮᱱ ᱢᱟᱞᱚᱛᱤ ᱫᱤᱫᱤ᱾ ᱛᱚ ᱡᱮᱞᱮᱧ ᱥᱮᱨᱮᱧ ᱟᱹᱛᱩ ᱫᱚ ᱱᱟᱦᱟᱜ ᱵᱟᱨᱭᱟ ᱯᱮᱭᱟ ᱰᱤ ᱢᱮᱱᱟᱜᱼᱟ᱾ ᱛᱚ ᱚᱠᱟᱴᱟᱜ ᱰᱤ ᱨᱮᱱ ᱠᱟᱱᱟ, ᱤᱧ ᱦᱚᱸ ᱦᱟᱸᱜ ᱦᱮᱡ ᱠᱟᱛᱮ ᱫᱚ ᱛᱮᱦᱮᱧ ᱯᱳᱭᱞᱳ ᱫᱷᱟᱣ ᱧᱮᱞ ᱦᱩᱭᱩᱜ ᱠᱟᱱᱟ᱾ ᱛᱚ ᱫᱮᱞᱟ ᱦᱟᱸᱜ ᱤᱧ ᱧᱮᱞ ᱦᱚᱪᱚᱭᱮᱫ ᱯᱮ ᱛᱟᱵᱚᱱᱟ᱾ ᱛᱚ ᱟᱨ ᱵᱮᱥᱤ ᱵᱟᱝ ᱫᱮᱨᱤ ᱠᱟᱛᱮ ᱫᱮᱞᱟ ᱵᱚᱱ ᱚᱲᱟᱜ ᱜᱮᱵᱚᱱ ᱪᱟᱞᱟᱜᱼᱟ, ᱩᱱᱤᱭᱟᱜ ᱚᱲᱟᱜ, ᱟᱨ ᱚᱸᱰᱮ ᱥᱮᱱ ᱠᱟᱛᱮ ᱜᱮ ᱱᱟᱦᱟᱜ ᱩᱱᱤ ᱥᱚᱸᱜᱮ ᱢᱤᱫ ᱵᱟᱨ ᱠᱟᱛᱷᱟ ᱵᱚᱱ ᱨᱚᱯᱚᱲᱟ, ᱡᱩᱫᱤ ᱦᱮᱱᱟᱭ ᱠᱷᱟᱱ ᱫᱚ ᱱᱟᱦᱟᱜ᱾ ᱟᱨ ᱵᱟᱹᱠᱤ ᱩᱱᱤᱭᱟᱜ ᱥᱠᱩᱞ ᱠᱚᱦᱚᱸ ᱵᱚᱱ ᱧᱮᱞᱟ, ᱚᱠᱟ ᱠᱚ ᱥᱮᱱ ᱢᱮᱱᱟᱜᱼᱟ, ᱚᱱᱟ ᱠᱚ ᱡᱚᱛᱚ ᱵᱚᱱ ᱧᱮᱞ ᱛᱟᱨᱟᱭᱟ᱾ ᱛᱚ ᱟᱨ ᱵᱮᱥᱤ ᱵᱟᱝ ᱫᱮᱨᱤ ᱠᱟᱛᱮ ᱫᱮᱞᱟ ᱵᱚᱱ᱾ ᱚᱱᱟ ᱟᱲᱮ ᱥᱮᱱ᱾ ᱛᱚ ᱧᱮᱞᱮᱫ ᱛᱟᱵᱚᱱᱟᱯᱮ ᱦᱟᱸᱜ, ᱫᱮᱞᱟ ᱵᱚᱱ ᱦᱟᱸᱜ ᱛᱮᱦᱮᱧ ᱫᱚ ᱧᱮᱞ ᱦᱚᱪᱚᱭᱮᱫ ᱯᱮ ᱛᱟᱵᱚᱱᱟᱹᱧ ᱡᱟᱦᱟᱸ ᱫᱚ ᱱᱟᱦᱟᱜ ᱟᱵᱚᱨᱮᱱ ᱢᱟᱞᱚᱛᱤ ᱫᱤᱫᱤᱭᱟᱜ ᱥᱠᱩᱞ᱾ ᱛᱚ ᱱᱤᱛᱚᱜ ᱫᱚ ᱱᱟᱦᱟᱜ ᱥᱠᱩᱞ ᱞᱮ ᱪᱟᱞᱟᱜ ᱠᱟᱱᱟ ᱯᱳᱭᱞᱳ, ᱤᱱᱟᱹ ᱛᱟᱭᱱᱚᱢ ᱦᱟᱸᱜ ᱞᱮ ᱪᱟᱞᱟᱜᱼᱟ ᱟᱭᱟᱜ ᱚᱲᱟᱜ ᱛᱮ᱾ ᱛᱚ ᱢᱟᱲᱟᱝ ᱫᱚ ᱱᱟᱦᱟᱜ ᱥᱠᱩᱞ ᱵᱚᱱ ᱧᱮᱞ ᱞᱮᱜᱮ᱾ ᱛᱚ ᱧᱮᱞ ᱫᱟᱲᱮᱭᱟᱛᱟᱵᱚᱱ ᱠᱟᱱᱟ ᱯᱮ ᱱᱤᱛᱚᱜ ᱫᱚ ᱱᱟᱦᱟᱜ ᱯᱩᱨᱟᱹ ᱠᱮᱢᱮᱨᱟᱢᱮᱱ ᱵᱮᱥ ᱠᱟᱛᱮ ᱧᱮᱞᱟ, ᱮᱴᱟᱜ ᱥᱮᱫ ᱠᱮᱢᱮᱨᱟᱜ ᱠᱟᱱᱟ ᱥᱮ ᱪᱮᱫ? ᱛᱚ ᱱᱚᱰᱮ ᱧᱮᱞᱮᱫ ᱛᱟᱵᱚᱱᱟᱯᱮ ᱯᱩᱨᱟᱹ ᱥᱟᱡᱟᱣ ᱠᱟᱱᱟ ᱱᱤᱛᱚᱜ ᱫᱚ ᱱᱟᱦᱟᱜ᱾ ᱛᱚ ᱯᱩᱨᱟᱹ ᱱᱚᱣᱟ ᱥᱟᱭᱤᱰ ᱥᱟᱭᱤᱰ ᱛᱮ ᱡᱟᱦᱟᱸ ᱮᱝᱜᱮᱞ ᱦᱚᱸᱠᱚ ᱮᱢ ᱠᱟᱫᱟ, ᱡᱟᱦᱟᱸ ᱫᱚ ᱱᱟᱦᱟᱜ ᱱᱚᱝᱠᱟ ᱜᱮ ᱛᱟᱦᱮᱸ ᱠᱟᱱᱟ ᱢᱟᱲᱟᱝ ᱫᱚ᱾ ᱛᱚ ᱱᱤᱛᱚᱜ ᱫᱚ ᱱᱟᱦᱟᱜ ᱯᱩᱨᱟᱹ ᱱᱚᱣᱟ ᱠᱚᱠᱚ ᱡᱩᱛ ᱵᱟᱲᱟᱭᱮᱫᱟ᱾ ᱛᱚ ᱵᱟᱹᱠᱤ ᱜᱚᱞᱯᱷᱚᱭᱟᱵᱚᱱ ᱦᱟᱸᱜ, ᱟᱨ ᱫᱤᱫᱤ ᱥᱚᱸᱜᱮ ᱦᱚᱸ ᱡᱩᱫᱤ ᱵᱚᱱ ᱧᱟᱯᱟᱢ ᱠᱷᱟᱡ ᱫᱚ᱾ ᱛᱚ ᱫᱮᱞᱟ ᱵᱚᱱ ᱧᱮᱞ ᱦᱚᱪᱚᱭᱮᱫ ᱯᱮ ᱛᱟᱵᱚᱱᱟ ᱦᱟᱸᱜ ᱥᱩᱨ ᱠᱟᱛᱮ ᱱᱚᱣᱟ ᱥᱠᱩᱞ ᱴᱟᱜ ᱟᱨ ᱪᱮᱫ ᱞᱮᱠᱟ ᱢᱮᱱᱟᱜᱼᱟ ᱟᱨ ᱪᱮᱫ ᱠᱚ ᱵᱮᱵᱚᱥᱛᱷᱟ ᱦᱩᱭ ᱠᱟᱱᱟ᱾ ᱛᱚ ᱛᱟᱺᱜᱤ ᱛᱟᱦᱮᱱ ᱛᱟᱵᱚᱱ ᱯᱮ᱾ ᱟᱪᱪᱷᱟ, ᱧᱮᱞᱟᱵᱚᱱ ᱛᱚ᱾ ᱛᱚ ᱱᱚᱰᱮ ᱯᱮ ᱧᱮᱞ ᱫᱟᱲᱮᱭᱟᱛᱟᱵᱚᱱ ᱠᱟᱱᱟ ᱢᱟᱞᱚᱛᱤ ᱫᱤᱫᱤ ᱢᱩᱨᱢᱩ ᱥᱤᱠᱠᱷᱟᱞᱚᱭ᱾ ᱟᱪᱪᱷᱟ, ᱢᱟᱞᱚᱛᱤ ᱢᱩᱨᱢᱩ ᱥᱤᱠᱠᱷᱟᱞᱚᱭ, ᱜᱨᱟᱢᱵᱟᱥᱤᱫᱮᱨ ᱡᱚᱱᱱᱚ ᱵᱤᱱᱟ ᱯᱚᱭᱥᱟᱭ ᱵᱤᱫᱽᱫᱟᱞᱚᱭ, ᱴᱷᱤᱠᱟᱱᱟ ᱯᱩᱨᱩᱞᱤᱭᱟᱹ ᱚᱡᱳᱫᱽᱫᱷᱟ ᱯᱟᱦᱟᱲ ᱡᱤᱞᱤᱧ ᱥᱮᱨᱮᱧ᱾ ᱛᱚ ᱱᱚᱰᱮ ᱯᱮ ᱧᱮᱞ ᱫᱟᱲᱮᱭᱟᱛᱟᱵᱚᱱ ᱠᱟᱱᱟ, ᱱᱚᱰᱮ ᱱᱩᱭ ᱫᱤᱫᱤᱭᱟᱜ ᱥᱠᱩᱞ ᱴᱟᱜ, ᱟᱨ ᱯᱩᱨᱟᱹ ᱵᱳᱨᱰ ᱠᱚ ᱚᱞ ᱢᱮᱱᱟᱜᱼᱟ᱾ ᱛᱚ ᱱᱚᱰᱮ ᱫᱚ ᱱᱟᱦᱟᱜ ᱡᱟᱹᱱᱤᱡ ᱜᱮᱴ ᱞᱟᱜᱟᱣ ᱢᱮᱱᱟᱜᱼᱟ, ᱡᱷᱤᱡ ᱵᱟᱹᱱᱩᱜ ᱜᱮᱭᱟ᱾ ᱛᱚ ᱵᱚᱞᱚ ᱫᱚ ᱦᱟᱸᱜ ᱱᱤᱛᱚᱜ ᱵᱟᱵᱚᱱ ᱫᱟᱲᱮᱭᱟᱜᱼᱟ, ᱪᱮᱫᱟᱜ ᱥᱮ ᱥᱠᱩᱞ ᱦᱚᱸ ᱱᱤᱛᱚᱜ ᱫᱚ ᱵᱚᱱᱫ ᱜᱮᱭᱟ᱾ ᱟᱨ ᱱᱚᱛᱮ ᱧᱮᱞ ᱫᱟᱲᱮ ᱛᱟᱵᱚᱱ ᱠᱟᱱᱟ ᱯᱮ, ᱠᱩᱞᱩᱜ ᱜᱮ ᱱᱚᱰᱮ ᱯᱮ ᱧᱮᱞᱮᱫ ᱛᱟᱵᱚᱱᱟ᱾ ᱛᱚ ᱱᱤᱛᱚᱜ ᱥᱚᱢᱚᱭ ᱨᱮ ᱵᱟᱵᱚᱱ ᱦᱮᱡ ᱞᱮᱱᱠᱷᱟᱱ ᱱᱚᱰᱮ ᱫᱚ ᱱᱟᱦᱟᱜ ᱵᱚᱞᱚ ᱵᱟᱵᱚᱱ ᱫᱟᱲᱮᱭᱟᱜᱼᱟ᱾ ᱟᱨ ᱱᱚᱝᱠᱟ ᱵᱮᱵᱚᱥᱛᱷᱟ ᱫᱚ ᱱᱟᱦᱟᱜ ᱢᱟᱲᱟᱝ ᱫᱚ ᱱᱟᱦᱟᱜ ᱵᱟᱝ ᱛᱟᱦᱮᱸ ᱠᱟᱱᱟ᱾ ᱛᱚ ᱱᱤᱛᱚᱜ ᱫᱚ ᱱᱟᱦᱟᱜ ᱯᱩᱨᱟᱹ ᱠᱩᱞᱩᱵ ᱠᱚ ᱮᱢ ᱠᱟᱛᱮ ᱨᱮᱰᱤ ᱠᱟᱱᱟ᱾ ᱱᱚᱛᱮ ᱨᱮᱯᱮ ᱧᱮᱞᱮᱫ ᱛᱟᱵᱚᱱᱟ ᱡᱟᱦᱟᱸ ᱥᱠᱩᱞᱴᱟᱜ ᱱᱚᱰᱮ ᱦᱮᱱᱟᱜᱼᱟ᱾ ᱟᱨ ᱱᱚᱰᱮ ᱦᱮᱱᱟᱜ ᱟᱠᱟᱫᱟ ᱢᱟᱞᱚᱛᱤ ᱫᱤᱫᱤᱭᱟᱜ ᱯᱷᱳᱴᱳ, ᱡᱟᱦᱟᱸ ᱯᱮ ᱧᱮᱞᱮᱫ ᱛᱟᱵᱚᱱᱟ ᱜᱤᱫᱽᱨᱟᱹ ᱦᱮᱵᱮ ᱠᱟᱛᱮ᱾ ᱚᱸᱰᱮᱱᱟᱜ ᱯᱩᱨᱟᱹ ᱵᱷᱤᱭᱩ ᱫᱚ ᱵᱟᱹᱧ ᱩᱫᱩᱜ ᱫᱟᱲᱮᱭᱟᱯᱮ ᱠᱟᱱ ᱛᱟᱵᱚᱱᱟ, ᱦᱟᱱᱟ ᱟᱲᱮ ᱠᱚ ᱥᱮᱫ ᱦᱟᱸᱜ ᱪᱮᱫ ᱢᱮᱱᱟᱜᱼᱟ ᱵᱟᱹᱱᱩᱜᱼᱟ ᱵᱤᱥᱮᱥ ᱫᱚ᱾ ᱛᱚ ᱱᱚᱜᱼᱚ ᱱᱚᱝᱠᱟ ᱵᱮᱲ ᱮᱥᱮᱫ ᱢᱮᱱᱟᱜᱼᱟ, ᱛᱚ ᱵᱚᱞᱚ ᱫᱚ ᱵᱟᱝ ᱜᱟᱱᱚᱜ ᱠᱟᱱᱟ᱾ ᱚᱱᱟᱛᱮ ᱱᱤᱛᱚᱜ ᱫᱚ ᱦᱟᱸᱜ ᱵᱚᱞᱚ ᱫᱚ ᱦᱟᱸᱜ ᱵᱟᱝᱞᱮ ᱫᱟᱲᱮᱭᱟᱜ ᱠᱟᱱᱟ, ᱪᱮᱫᱟᱜ ᱥᱮ ᱠᱩᱞᱩᱵ ᱞᱟᱜᱟᱣ ᱢᱮᱱᱟᱜᱼᱟ᱾ ᱟᱨ ᱱᱚᱰᱮ ᱜᱤᱫᱽᱨᱟᱹᱣᱟᱜ ᱠᱷᱮᱞᱱᱟ ᱠᱚ ᱛᱷᱚᱲᱟ ᱛᱷᱚᱲᱤ ᱵᱮᱱᱟᱣ ᱵᱟᱲᱟ ᱟᱠᱟᱫ ᱠᱚ, ᱧᱮᱞᱮᱫ ᱛᱟᱵᱚᱱᱟᱯᱮ᱾ ᱟᱨ ᱱᱚᱜᱼᱚᱭ ᱱᱚᱣᱟ ᱚᱲᱟᱜ ᱨᱮᱜᱮ ᱱᱟᱦᱟᱜ ᱯᱟᱲᱦᱟᱣ ᱠᱚᱫᱚ ᱦᱩᱭᱩᱜ ᱠᱟᱱᱟ᱾ ᱧᱮᱞᱮᱫ ᱛᱟᱵᱚᱱᱟᱯᱮ ᱱᱚᱰᱮ ᱪᱮᱭᱟᱨ ᱠᱚ ᱴᱮᱵᱤᱞ ᱠᱚ ᱦᱮᱱᱟᱜ ᱟᱠᱟᱫᱟ ᱱᱚᱰᱮ, ᱧᱮᱞᱮᱫ ᱛᱟᱵᱚᱱᱟᱯᱮ᱾ ᱟᱨ ᱛᱚ ᱫᱮᱞᱟ ᱵᱚᱱ ᱦᱟᱸᱜ ᱱᱤᱛᱚᱜ ᱫᱚ ᱟᱭᱟᱜ ᱚᱲᱟᱜ ᱛᱮᱜᱮ ᱵᱚᱱ ᱪᱟᱞᱟᱜᱼᱟ᱾ ᱧᱟᱢᱚᱜ ᱠᱟᱱᱟᱭ ᱠᱷᱟᱱ ᱫᱚ ᱦᱟᱸᱜ ᱱᱟᱯᱟᱭ ᱠᱟᱛᱷᱟ, ᱟᱨ ᱵᱟᱭ ᱧᱟᱢᱚᱜ ᱠᱷᱟᱱ ᱫᱚ ᱡᱟᱦᱟᱸ ᱛᱤᱥ ᱟᱨᱚ ᱦᱤᱡᱩᱜ ᱨᱮᱱᱟᱜ ᱵᱚᱱ ᱪᱮᱥᱴᱟᱭᱟ᱾ ᱛᱚ ᱫᱮᱞᱟ ᱵᱚᱱ ᱚᱲᱟᱜ ᱢᱤᱫ ᱠᱟᱹᱴᱤᱡ ᱵᱚᱱ ᱪᱟᱞᱟᱜᱼᱟ᱾ ᱛᱚ ᱚᱲᱟᱜ ᱥᱮᱱ ᱦᱟᱸᱜ ᱞᱮ ᱪᱟᱞᱟᱜ ᱠᱟᱱᱟ ᱱᱤᱛᱚᱜ ᱫᱚ᱾ ᱚᱠᱟᱴᱟᱜ ᱚᱲᱟᱜ ᱠᱚ ᱞᱟᱹᱭ ᱠᱮᱫᱟ, ᱞᱟᱹᱭ ᱫᱚ ᱚᱱᱮ ᱚᱱᱟᱴᱟᱜ᱾ ᱛᱚ ᱧᱮᱞ ᱫᱟᱲᱮᱭᱟᱜ ᱠᱟᱱ ᱛᱟᱵᱚᱱᱟᱯᱮ ᱱᱚᱰᱮᱱᱟᱜ ᱵᱷᱤᱭᱩ, ᱯᱩᱨᱟᱹ ᱵᱩᱨᱩ ᱪᱮᱛᱟᱱ ᱨᱮ ᱢᱮᱱᱟᱜᱼᱟ᱾ ᱟᱨ ᱦᱟᱱᱮ ᱦᱟᱱᱛᱮ ᱚᱲᱟᱜ ᱠᱚ ᱧᱮᱞᱚᱜ ᱠᱟᱱᱟ ᱦᱟᱸᱜ, ᱚᱱᱛᱮ ᱜᱮ ᱱᱟᱦᱟᱜ ᱥᱟᱭᱮᱫ ᱵᱟᱥᱛᱤ ᱴᱟᱜ ᱫᱚ ᱠᱟᱱᱟ᱾ ᱟᱨ ᱱᱚᱰᱮᱱᱟᱜ ᱯᱩᱨᱟᱹ ᱨᱟᱣᱩᱱᱰ ᱵᱷᱤᱭᱩᱧ ᱩᱫᱩᱜ ᱟᱯᱮ ᱠᱟᱱ ᱛᱟᱵᱚᱱᱟ, ᱱᱚᱜᱼᱚ ᱱᱚᱝᱠᱟ ᱢᱮᱱᱟᱜᱼᱟ᱾ ᱱᱚᱣᱟ ᱜᱷᱩᱴᱩ ᱜᱮᱭᱟ, ᱱᱚᱣᱟ ᱜᱷᱩᱴᱩ ᱨᱮᱜᱮ ᱱᱟᱦᱟᱜ ᱥᱠᱩᱞ ᱫᱚ ᱢᱮᱱᱟᱜ ᱟᱠᱟᱫᱟ᱾ ᱛᱚ ᱵᱟᱹᱠᱤ ᱫᱮᱞᱟ ᱵᱚᱱ ᱦᱟᱸᱜ, ᱟᱭᱟᱜ ᱚᱲᱟᱜ ᱫᱚ ᱡᱟᱹᱱᱤᱡ ᱱᱚᱣᱟᱴᱟᱜ ᱠᱟᱱᱟ ᱥᱮ? ᱥᱮ ᱱᱚᱣᱟᱴᱟᱜ ᱚᱲᱟᱜ ᱠᱟᱱᱟ ᱦᱟᱸᱜ᱾ ᱛᱚ ᱪᱟᱞᱟᱜ ᱠᱟᱱᱟ ᱵᱚᱱ, ᱧᱟᱢᱚᱜᱼᱟ ᱥᱮ ᱵᱟᱝ ᱱᱟᱦᱟᱜ᱾ ᱟᱨ ᱧᱮᱞᱮᱫ ᱛᱟᱵᱚᱱᱟᱯᱮ ᱵᱩᱨᱩ ᱫᱤᱥᱚᱢ ᱨᱮᱱᱟᱜ ᱵᱮᱵᱚᱥᱛᱷᱟ ᱱᱚᱜᱼᱚ ᱱᱚᱝᱠᱟᱱᱟᱜ᱾ ᱰᱟᱝᱨᱤ ᱠᱚ ᱛᱚᱞ ᱵᱟᱲᱟ ᱟᱠᱟᱫ ᱠᱚᱣᱟ᱾ ᱟᱪᱪᱷᱟ, ᱫᱮᱞᱟ᱾ ᱟᱪᱪᱷᱟ, ᱠᱩᱞᱤ ᱠᱚᱣᱟ ᱵᱚᱱ ᱥᱮ ᱫᱮᱞᱟ᱾ ᱦᱮᱸ᱾ ᱛᱚ ᱪᱟᱞᱟᱜ ᱠᱟᱱᱟᱞᱮ ᱦᱟᱸᱜ, ᱫᱮᱞᱟ ᱵᱚᱱ᱾ ᱫᱤᱫᱤᱭᱟᱜ ᱚᱲᱟᱜ ᱵᱟᱞᱮ ᱧᱮᱞ ᱠᱟᱫᱟ ᱛᱤᱥ ᱦᱚᱸ, ᱛᱚ ᱛᱮᱦᱮᱧ ᱦᱤᱡᱩᱜ ᱠᱟᱱᱟ, ᱦᱮᱸ ᱛᱚ ᱵᱟᱝᱠᱷᱟᱱ᱾ ᱠᱩᱞᱩᱵ ᱵᱟᱲᱟ ᱜᱮᱛᱟ ᱠᱚᱣᱟ ᱦᱟᱸᱜ᱾ ᱦᱮᱸ? ᱚᱲᱟᱜ ᱠᱚᱫᱚ ᱡᱷᱤᱡ ᱜᱮᱛᱟ ᱠᱚ ᱜᱮᱭᱟ, ᱡᱟᱦᱟᱸ ᱥᱮᱫ ᱠᱚ ᱥᱮᱱ ᱠᱟᱱᱟ ᱥᱮ ᱢᱮᱱᱟᱜ ᱠᱚᱣᱟ᱾ ᱱᱤᱛᱚᱜ ᱠᱚ ᱡᱟᱹᱯᱤᱫ ᱠᱟᱱᱟ᱾ ᱵᱟᱹᱵᱩ, ᱚᱲᱟᱜ ᱨᱮ ᱚᱠᱚᱭ ᱢᱮᱱᱟᱜ ᱠᱚᱣᱟ? ᱢᱟᱞᱚᱛᱤ ᱫᱤᱫᱤᱭᱟᱜ ᱚᱲᱟᱜ ᱫᱚ ᱚᱠᱟᱴᱟᱜ? ᱦᱮᱸ? ᱱᱚᱸᱰᱮ ᱜᱮ? ᱟᱪᱪᱷᱟ, ᱜᱚᱜᱚ ᱢᱮᱱᱟᱭᱟ ᱥᱮ? ᱚ, ᱫᱤᱫᱤ, ᱡᱚᱦᱟᱨ ᱜᱮ᱾ ᱪᱮᱫ ᱪᱚᱢ ᱠᱟᱹᱢᱤᱭᱮᱫ ᱛᱟᱦᱮᱱᱟ? ᱦᱮᱸ? ᱡᱟᱦᱟᱱᱟᱜ ᱮᱢ ᱠᱟᱹᱢᱤᱭᱮᱫ ᱛᱟᱦᱮᱱᱟ? ᱦᱮᱸ, ᱠᱟᱹᱢᱤ᱾ ᱚ᱾ ᱦᱮᱸ᱾ ᱛᱚ, ᱧᱮᱞᱮᱫ ᱛᱟᱵᱚᱱᱟᱯᱮ ᱦᱟᱸᱜ, ᱥᱮᱴᱮᱨ ᱠᱟᱱᱟᱞᱮ ᱢᱟᱞᱚᱛᱤ ᱫᱤᱫᱤᱭᱟᱜ ᱚᱲᱟᱜ᱾ ᱛᱚ, ᱱᱚᱜᱼᱚ ᱱᱚᱝᱠᱟ ᱚᱲᱟᱜ ᱧᱮᱞ ᱫᱟᱲᱮᱭᱟᱜ ᱠᱟᱱ ᱛᱟᱵᱚᱱᱟᱯᱮ᱾ ᱛᱚ, ᱩᱱᱟᱹᱜ ᱫᱤᱱ ᱫᱚ ᱱᱟᱜ ᱵᱷᱤᱰᱤᱭᱳ ᱨᱮᱜᱮ ᱧᱮᱞ ᱵᱟᱲᱟ ᱦᱩᱭ ᱞᱮᱱᱟ᱾ ᱛᱚ ᱛᱮᱦᱮᱧ ᱫᱚ ᱯᱷᱟᱭᱱᱟᱞᱤ ᱥᱮᱴᱮᱨ ᱠᱟᱱᱟᱞᱮ ᱞᱟᱭᱤᱵᱷ ᱨᱮ᱾ ᱛᱚ ᱦᱚᱸᱜᱼᱚ ᱱᱚᱝᱠᱟ ᱚᱲᱟᱜ ᱠᱚ᱾ ᱛᱚ ᱫᱤᱫᱤ, ᱱᱚᱣᱟᱴᱟᱜ ᱚᱲᱟᱜ? ᱟᱪᱪᱷᱟ, ᱟᱪᱪᱷᱟ, ᱚᱱᱟᱴᱟᱜ, ᱱᱚᱣᱟ ᱠᱤᱱ ᱵᱟᱱᱟᱨ ᱠᱟᱱᱟ ᱵᱟᱨᱭᱟ ᱚᱲᱟᱜ᱾ ᱟᱪᱪᱷᱟ, ᱡᱚᱦᱟᱨ ᱜᱮ᱾ ᱦᱮᱸ, ᱡᱟᱹᱯᱤᱫ ᱦᱩᱭ ᱠᱟᱱᱟ᱾ ᱦᱮᱸ, ᱛᱚ ᱟᱫᱚ ᱵᱚᱱ ᱪᱤᱠᱟᱹᱭᱟ, ᱟᱹᱞᱤᱧ ᱦᱚᱸ᱾ ᱯᱚᱨᱚᱵᱽ ᱠᱚ ᱛᱟᱦᱮᱸ ᱠᱟᱱᱟ ᱥᱮ? ᱯᱚᱨᱚᱵᱽ ᱠᱚᱫᱚ ᱦᱚᱭᱛᱳ ᱟᱹᱣᱨᱤᱭᱟᱜᱼᱟ, ᱱᱚᱜᱼᱚᱭ ᱛᱚ ᱚᱲᱟᱜ ᱠᱚᱯᱮ ᱥᱟᱯᱷᱟᱭᱮᱫᱟ᱾ ᱥᱮᱫ ᱞᱤᱧ ᱪᱟᱞᱟᱣ ᱞᱮᱱᱟ, ᱛᱷᱟᱠᱟᱣ ᱧᱚᱜ ᱮᱱᱟᱞᱤᱧ ᱟᱫᱚ᱾ ᱟᱪᱪᱷᱟ, ᱫᱩᱲᱩᱵ ᱵᱤᱱ, ᱫᱩᱲᱩᱵ ᱵᱤᱱ ᱱᱚᱰᱮ᱾ ᱦᱮᱸ, ᱥᱟᱹᱜᱩᱱ ᱢᱟᱹᱭᱤᱠ᱾ ᱛᱚ ᱪᱮᱫ ᱞᱮᱠᱟ, ᱵᱷᱟᱹᱞᱤ ᱵᱟᱲᱟᱭ ᱥᱮ? ᱦᱮᱸ, ᱵᱷᱟᱹᱞᱤ ᱫᱚ ᱵᱷᱟᱹᱞᱤ ᱜᱮ᱾ ᱟᱪᱪᱷᱟ᱾ ᱛᱚ ᱱᱮᱛᱟᱨ ᱥᱠᱩᱞ ᱨᱮᱫᱚ ᱪᱮᱫ ᱞᱮᱠᱟ ᱜᱤᱫᱽᱨᱟᱹ ᱠᱚ ᱪᱟᱞᱟᱜ ᱠᱟᱱᱟ? ᱫᱤᱫᱤ, ᱱᱟᱛᱮ ᱥᱩᱨ ᱨᱮ ᱦᱤᱡᱩᱜ ᱢᱮ᱾ ᱥᱠᱩᱞ ᱨᱮᱫᱚ ᱵᱷᱟᱹᱞᱤ ᱜᱮᱠᱚ ᱦᱤᱡᱩᱜ ᱠᱟᱱ ᱜᱮᱭᱟ, ᱢᱚᱴᱟᱢᱩᱴᱤ 60-70ᱴᱤ ᱜᱟᱱ᱾ ᱟᱞᱮ ᱫᱚ ᱱᱤᱦᱟᱹᱛ ᱚᱱᱟ ᱦᱚᱸᱞᱮ ᱞᱟᱹᱭᱟ, ᱪᱮᱫᱟᱜ ᱵᱟᱝ? ᱟᱞᱮ ᱫᱚ ᱥᱩᱨ ᱨᱮᱱ ᱠᱟᱱ ᱜᱮᱭᱟᱞᱮ, ᱠᱚᱴᱥᱤᱞᱟ ᱛᱷᱟᱱᱟ ᱯᱟᱲᱟᱜ ᱠᱟᱱᱟ ᱟᱞᱮ ᱫᱚ᱾ ᱠᱚᱲᱪᱟ ᱠᱟᱥᱤᱰᱤ ᱦᱚᱭᱛᱳ ᱧᱩᱛᱩᱢ ᱦᱚᱸᱯᱮ ᱟᱸᱡᱚᱢ ᱟᱠᱟᱫ ᱜᱮᱭᱟ᱾ ᱛᱚ ᱚᱸᱰᱮ ᱨᱤᱱᱤᱡ ᱠᱟᱱ ᱜᱮᱭᱟᱞᱤᱧ᱾ ᱛᱚ ᱱᱚᱛᱮ ᱜᱮ ᱟᱞᱮ ᱦᱚᱸ ᱯᱮᱲᱟ ᱚᱲᱟᱜ ᱞᱮ ᱦᱮᱡ ᱟᱠᱟᱱᱟ᱾ ᱛᱚ ᱚᱸᱰᱮ ᱠᱷᱚᱡ ᱜᱮ ᱢᱮᱱᱫᱟᱞᱮ ᱱᱩᱭ ᱫᱤᱫᱤ ᱴᱷᱮᱡ ᱵᱟᱝ ᱫᱮᱠᱷᱟ ᱵᱟᱲᱟ ᱦᱩᱭ ᱠᱟᱱᱟ, ᱛᱚ ᱠᱟᱹᱴᱤᱡ ᱫᱮᱞᱟ ᱵᱚᱱ ᱥᱮ ᱵᱚᱱ ᱠᱟᱹᱴᱤᱡ ᱵᱚᱱ ᱫᱮᱠᱷᱟ ᱦᱤᱡᱩᱜᱼᱟ᱾ ᱛᱚ ᱚᱱᱟ ᱠᱷᱟᱹᱛᱤᱨ ᱛᱮᱜᱮ ᱞᱮ ᱢᱮᱱᱫᱟ ᱢᱤᱫ ᱵᱟᱨ ᱠᱟᱛᱷᱟ ᱵᱚᱱ ᱨᱚᱯᱚᱲ ᱦᱤᱡᱩᱜᱼᱟ᱾ ᱯᱟᱹᱦᱤᱞ ᱪᱮᱫ ᱞᱮᱠᱟ ᱦᱩᱭᱩᱜ ᱠᱟᱱ ᱛᱟᱦᱮᱱᱟ ᱥᱠᱩᱞ, ᱟᱨ ᱠᱩᱞᱤᱭᱮᱫ ᱵᱚᱱ ᱱᱤᱛᱚᱜ ᱢᱤᱫ ᱵᱟᱨ ᱠᱟᱛᱷᱟ ᱡᱮ ᱪᱮᱫ ᱞᱮᱠᱟ ᱜᱤᱫᱽᱨᱟᱹ ᱠᱚ ᱡᱟᱣᱨᱟᱜ ᱠᱟᱱᱟ, ᱚᱱᱟ ᱠᱷᱟᱹᱛᱤᱨ ᱜᱮ ᱦᱮᱡ ᱦᱩᱭ ᱠᱟᱱᱟ᱾ ᱛᱚ ᱛᱟᱦᱮᱸ ᱦᱤᱡᱩᱜ ᱥᱮ ᱴᱤᱢ ᱟᱵᱚᱣᱟᱜ ᱡᱟᱦᱟᱸ ᱞᱮᱠᱟ ᱚᱲᱟᱜ ᱫᱩᱣᱟᱹᱨ ᱛᱟᱦᱮᱱᱟ ᱚᱱᱠᱟ ᱜᱮᱥᱮ ᱵᱚᱱ ᱩᱫᱩᱜᱟ, ᱥᱮ ᱪᱮᱫ ᱫᱟ? ᱦᱮᱸ᱾ ᱛᱚ ᱱᱤᱛᱚᱜ ᱥᱠᱩᱞ ᱪᱮᱫ ᱞᱮᱠᱟ ᱪᱟᱞᱟᱜ ᱠᱟᱱᱟ? ᱱᱤᱛᱚᱜ ᱫᱚ ᱱᱟᱯᱟᱭ ᱜᱮ ᱪᱟᱞᱟᱜ ᱠᱟᱱᱟ᱾ ᱱᱟᱯᱟᱭ ᱜᱮ ᱪᱟᱞᱟᱜ ᱠᱟᱱᱟ᱾ ᱟᱨ ᱢᱚᱴᱟᱢᱩᱴᱤ ᱜᱤᱫᱽᱨᱟᱹ ᱠᱚ ᱱᱤᱛᱚᱜ ᱫᱚ ᱪᱮᱫ ᱞᱮᱠᱟ ᱯᱟᱹᱦᱤᱞ ᱠᱷᱚᱡ ᱠᱚ? ᱦᱮᱸ, ᱵᱷᱟᱹᱞᱤ ᱜᱮᱠᱚ ᱦᱤᱡᱩᱜ ᱠᱟᱱᱟ ᱢᱚᱴᱟᱢᱩᱴᱤ᱾ ᱱᱤᱛᱚᱜ ᱫᱚ ᱪᱷᱩᱴᱤ ᱴᱟᱭᱤᱢ ᱠᱟᱱᱟ, ᱛᱮᱦᱮᱧ ᱠᱷᱚᱡ ᱥᱠᱩᱞ ᱢᱚᱱᱮ ᱦᱚᱭ ᱪᱟᱹᱞᱩᱭᱮᱱᱟ᱾ ᱛᱚ ᱟᱪᱪᱷᱟ, ᱢᱟᱱᱮ ᱪᱮᱫ ᱨᱮᱱᱟᱜ ᱪᱷᱩᱴᱤ ᱵᱤᱱ ᱮᱢᱟᱫ ᱠᱚ ᱛᱟᱦᱮᱱ? ᱵᱟᱝ, ᱟᱹᱞᱤᱧ ᱫᱚ ᱵᱟᱝ, ᱱᱚᱰᱮ ᱫᱚ ᱵᱟᱝ ᱮᱢ ᱦᱩᱭ ᱠᱟᱱᱟ᱾ ᱱᱚᱰᱮ ᱫᱚ ᱢᱟᱱᱮ ᱡᱟᱦᱟᱸ ᱠᱚᱨᱮ ᱥᱚᱨᱠᱟᱨᱤ ᱥᱠᱩᱞ ᱠᱚ, ᱦᱮᱸ, ᱦᱮᱸ, ᱟᱫᱚ ᱮᱢᱱᱤ ᱛᱮᱢᱟ ᱞᱟᱦᱟᱛᱮ 45ᱴᱟ ᱜᱟᱱ ᱜᱤᱫᱽᱨᱟᱹ ᱠᱚ ᱛᱟᱦᱮᱸ ᱠᱟᱱᱟ, ᱵᱟᱹᱲᱛᱤ ᱠᱟᱱᱟ ᱠᱚ ᱛᱷᱚᱲᱟ ᱛᱷᱚᱲᱤ 50ᱴᱟ ᱞᱮᱠᱟ᱾ ᱟᱨ ᱚᱱᱟ ᱪᱷᱟᱲᱟ ᱟᱨᱚ ᱡᱟᱦᱟᱸ ᱛᱤᱱᱟᱹᱜ ᱦᱟᱭ ᱥᱠᱩᱞ ᱥᱟᱺᱜᱤᱧ ᱠᱚᱨᱮ ᱠᱚ ᱯᱟᱲᱦᱟᱜᱼᱟ, ᱩᱱᱠᱩ ᱦᱚᱸ ᱴᱤᱭᱩᱥᱚᱱ ᱞᱮᱠᱟ ᱛᱮᱠᱚ ᱦᱤᱡᱩᱜ ᱠᱟᱱ ᱛᱟᱦᱮᱱᱟ᱾ ᱦᱮᱸ᱾ ᱟᱫᱚ ᱩᱱᱠᱩ ᱫᱚ ᱦᱟᱸᱜ ᱟᱫᱚ ᱦᱟᱸᱜ ᱥᱠᱩᱞ ᱪᱟᱹᱞᱩᱭᱮᱱ ᱛᱟᱠᱚᱣᱟ, ᱟᱫᱚ ᱩᱱᱠᱩ ᱫᱚ ᱦᱟᱸᱜ ᱟᱠᱚᱣᱟᱜ ᱡᱟᱭᱜᱟ ᱠᱚ ᱪᱟᱞᱟᱜᱼᱟ᱾ ᱦᱮᱸ, ᱟᱫᱚ ᱡᱟᱦᱟᱸᱭ ᱩᱱᱠᱩ ᱥᱟᱺᱜᱤᱧ ᱥᱟᱺᱜᱤᱧ ᱨᱮ ᱦᱮᱱᱟᱜ ᱠᱚ, ᱩᱱᱠᱩ ᱫᱚ ᱟᱨ ᱱᱚᱸᱰᱮ ᱫᱚ ᱦᱟᱸᱜ ᱵᱟᱝ ᱠᱚ ᱦᱮᱡ ᱫᱟᱲᱮᱭᱟᱜᱼᱟ ᱩᱱᱟᱹᱜ ᱥᱟᱺᱜᱤᱧ ᱠᱷᱚᱡ ᱫᱚ, ᱥᱮ ᱟᱨ ᱟᱠᱚᱣᱟᱜ ᱥᱠᱩᱞ ᱦᱮᱱᱟᱜ ᱠᱚ, ᱚᱸᱰᱮ ᱠᱷᱚᱡ ᱫᱚ ᱥᱟᱺᱜᱤᱧ ᱫᱚ ᱪᱤᱠᱟᱹᱛᱮ ᱦᱟᱸᱜ ᱠᱚ ᱦᱤᱡᱩᱜᱼᱟ? ᱛᱚ ᱱᱤᱛᱚᱜ ᱢᱚᱴᱟᱢᱩᱴᱤ 50ᱴᱟ ᱞᱮᱠᱟ ᱠᱚ ᱡᱟᱣᱨᱟᱜ ᱠᱟᱱᱟ ᱥᱮ? ᱦᱮᱸ, 50ᱴᱟ᱾ 50ᱴᱟ, ᱟᱨ ᱵᱟᱹᱠᱤ ᱫᱚ ᱦᱟᱸᱜ ᱡᱟᱦᱟᱸᱭ ᱠᱚ ᱞᱟᱹᱴᱩ ᱜᱤᱫᱽᱨᱟᱹ ᱠᱚ ᱛᱟᱦᱮᱸ ᱠᱟᱱᱟ, ᱩᱱᱠᱩ ᱫᱚ ᱦᱟᱸᱜ ᱚᱱᱮ ᱛᱚ ᱦᱟᱸᱜ ᱦᱟᱭ ᱥᱠᱩᱞ ᱦᱟᱸᱜ ᱠᱚ ᱪᱟᱞᱟᱜᱼᱟ ᱤᱭᱟᱨ ᱯᱚᱨ ᱫᱚ᱾ ᱦᱤᱡᱩᱜ ᱢᱮ ᱫᱤᱫᱤ, ᱫᱩᱲᱩᱵ ᱢᱮ ᱱᱚᱛᱮ ᱨᱮ᱾ ᱦᱮᱸ, ᱫᱩᱲᱩᱵ ᱟᱞᱮ᱾ ᱛᱚ, ᱧᱮᱞᱮᱫ ᱛᱟᱵᱚᱱᱟᱯᱮ ᱦᱟᱸᱜ, ᱱᱩᱭ ᱫᱤᱫᱤ ᱥᱚᱸᱜᱮ ᱧᱟᱯᱟᱢ ᱠᱟᱛᱮ ᱟᱹᱰᱤ ᱨᱟᱹᱥᱠᱟᱹ ᱵᱩᱡᱷᱟᱹᱣ ᱮᱱᱟ᱾ ᱟᱨ ᱡᱟᱦᱟᱸ ᱞᱮᱠᱟ ᱵᱚᱱ ᱧᱮᱞ ᱠᱟᱜ ᱜᱮᱭᱟ ᱱᱩᱭ ᱫᱤᱫᱤᱭᱟᱜ ᱠᱟᱹᱢᱤ, ᱟᱨ ᱱᱩᱭᱟᱜ ᱫᱤᱫᱤᱭᱟᱜ ᱠᱟᱹᱢᱤ ᱧᱮᱞᱛᱮ ᱦᱟᱸᱜ ᱟᱹᱰᱤ ᱨᱟᱹᱥᱠᱟᱹ ᱵᱩᱡᱷᱟᱹᱣ ᱠᱟᱱᱟ, ᱥᱮ ᱟᱵᱚ ᱥᱟᱱᱛᱟᱲ ᱥᱚᱢᱟᱡᱽ ᱨᱮᱱᱟᱜ ᱢᱤᱫᱴᱮᱱ ᱧᱩᱛᱩᱢ ᱦᱚᱸ ᱡᱟᱦᱟᱸ ᱞᱟᱦᱟ ᱥᱮᱫ ᱪᱟᱞᱟᱣ ᱠᱟᱱᱟ᱾ ᱛᱚ ᱱᱚᱣᱟ ᱜᱮ ᱢᱮᱢᱮᱱ ᱥᱟᱱᱟᱧᱟ ᱱᱩᱭ ᱫᱤᱫᱤ, ᱡᱮ ᱪᱤᱠᱟᱹᱛᱮ ᱱᱟᱜ ᱢᱟᱱᱮ ᱱᱩᱱᱟᱹᱜ ᱢᱟᱨᱟᱝ ᱰᱟᱦᱟᱨᱮᱢ ᱵᱟᱪᱷᱟᱣ ᱠᱮᱫ ᱛᱟᱵᱚᱱᱟ ᱫᱤᱫᱤ? ᱨᱚᱲ ᱢᱮ᱾ ᱪᱤᱠᱟᱹᱛᱮ ᱟᱫᱚ ᱚᱠᱚᱭ ᱞᱟᱹᱭᱟᱫ ᱢᱮᱭᱟ ᱱᱚᱣᱟ ᱫᱤᱥ ᱦᱩᱫᱤᱥ? ᱟᱫᱚ ᱱᱚᱣᱟ ᱫᱚ ᱞᱟᱹᱭ ᱫᱚ ᱚᱠᱚᱭ ᱦᱚᱸ ᱵᱟᱝ, ᱱᱚᱣᱟ ᱫᱚ ᱱᱤᱡᱮ ᱠᱷᱚᱡ ᱜᱮ᱾ ᱟᱵᱚᱨᱮᱱ ᱡᱮᱢᱚᱱ ᱜᱩᱨᱩ ᱜᱚᱢᱠᱮ ᱢᱮᱱ ᱠᱟᱫᱟᱭ, "ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢ ᱜᱮᱢ ᱧᱮᱞᱟ᱾" ᱦᱮᱸ, ᱟᱫᱚ ᱚᱱᱠᱟ ᱜᱮ ᱚᱱᱟ ᱠᱚ ᱪᱤᱱᱛᱟᱹ ᱵᱷᱟᱵᱽᱱᱟ ᱠᱟᱛᱮ ᱜᱮ ᱱᱚᱣᱟ ᱱᱤᱡᱮᱨᱟᱜ ᱟᱹᱛᱩ ᱫᱤᱥᱚᱢ ᱞᱟᱹᱜᱤᱫ ᱫᱚ ᱱᱤᱡᱮ ᱠᱚᱱᱤᱠᱟᱱ ᱦᱚᱲ ᱠᱚ ᱵᱟᱝ ᱧᱮᱞ ᱞᱮᱠᱷᱟᱡ ᱚᱠᱚᱭᱮ ᱧᱮᱞᱟ? ᱦᱮᱸ, ᱚᱱᱟ ᱢᱟ ᱵᱟᱥᱛᱚᱵ ᱠᱟᱛᱷᱟ ᱠᱟᱱ ᱜᱮᱭᱟ᱾ ᱟᱵᱚᱣᱟᱜ ᱥᱩᱠ ᱫᱩᱠ ᱟᱵᱚ ᱛᱮᱜᱮ ᱧᱮᱞ ᱦᱩᱭᱩᱜ ᱛᱟᱵᱚᱱᱟ᱾ ᱚᱞ ᱯᱟᱲᱦᱟᱣ ᱨᱮ ᱟᱵᱚ ᱥᱟᱱᱟᱢᱟᱜ ᱨᱮᱜᱮ ᱵᱚᱱ ᱛᱟᱭᱱᱚᱢᱚᱜ ᱠᱟᱱᱟ, ᱛᱚ ᱚᱱᱟ ᱫᱚ ᱠᱤᱪᱷᱩ ᱠᱤᱪᱷᱩ ᱱᱚᱝᱠᱟᱱ ᱦᱚᱲ ᱫᱚ ᱚᱰᱚᱠᱮ ᱦᱩᱭᱩᱜ ᱛᱟᱵᱚᱱᱟ ᱡᱮ ᱡᱟᱦᱟᱸᱭ ᱫᱚ ᱱᱟᱜ ᱪᱮᱫ ᱜᱮ ᱵᱟᱭ ᱵᱟᱲᱟᱭᱟ, ᱩᱱᱤ ᱛᱚ ᱱᱟᱜ ᱦᱚᱨ ᱰᱟᱦᱟᱨ ᱩᱫᱩᱜ ᱞᱟᱹᱜᱤᱫ ᱫᱚ ᱠᱤᱪᱷᱩ ᱦᱚᱲ ᱫᱚ ᱪᱟᱹᱦᱤ ᱜᱮ, ᱥᱮ ᱪᱮᱫ? ᱛᱚ ᱟᱭᱢᱟ ᱥᱟᱨᱦᱟᱣ ᱱᱚᱣᱟ ᱞᱟᱹᱜᱤᱫ ᱛᱮ᱾ ᱟᱨ ᱡᱮ ᱟᱹᱰᱤ ᱜᱚᱴᱟᱝ ᱵᱟᱹᱦᱩ ᱠᱩᱲᱤ ᱵᱚᱱ ᱧᱮᱞ ᱟᱠᱟᱫ ᱠᱚᱣᱟ ᱡᱮ ᱱᱤᱝᱠᱟᱱ ᱵᱮᱥ ᱰᱟᱦᱟᱨ ᱫᱚ ᱦᱟᱸᱜ ᱵᱟᱝ ᱠᱚ ᱵᱟᱪᱷᱟᱣ ᱞᱟᱹᱜᱤᱫᱚᱜᱼᱟ᱾ ᱛᱚ ᱚᱲᱟᱜ ᱨᱮ ᱱᱟᱦᱟᱜ ᱚᱱᱟ ᱵᱷᱤᱛᱨᱤ ᱨᱮ ᱟᱨᱚ ᱡᱷᱟᱢᱮᱞᱟ ᱠᱚ ᱥᱨᱤᱥᱴᱤᱭᱟ ᱥᱮ ᱵᱟᱹᱲᱤᱡ ᱦᱚᱨ ᱥᱮᱫ ᱠᱚ ᱛᱟᱦᱮᱱᱟ᱾ ᱛᱚ ᱫᱤᱫᱤ, ᱱᱩᱠᱩ ᱠᱚ ᱟᱢ ᱪᱮᱫ ᱢᱮᱢᱮᱱ ᱥᱟᱱᱟ ᱢᱮᱭᱟ? ᱟᱫᱚ ᱩᱱᱠᱩ ᱠᱚᱦᱚᱸ ᱡᱚᱛᱚ ᱠᱚ ᱱᱟᱯᱟᱭ ᱜᱮ, ᱟᱫᱚ ᱱᱚᱝᱠᱟ ᱜᱮ ᱡᱚᱛᱚ ᱠᱚᱜᱮ ᱵᱚ ᱵᱩᱡᱽ ᱢᱚᱛ ᱠᱟᱛᱮᱫ ᱱᱟᱯᱟᱭ ᱰᱟᱦᱟᱨ ᱛᱮᱜᱮ ᱵᱚ ᱠᱟᱹᱢᱤ ᱢᱟ, ᱥᱮ ᱪᱮᱫ? ᱦᱮᱸ, ᱦᱮᱸ, ᱦᱮᱸ᱾ ᱛᱚ ᱟᱸᱡᱚᱢᱟᱜ ᱛᱟᱵᱚᱱᱟᱯᱮ ᱱᱩᱭ ᱫᱤᱫᱤᱭᱟᱜ ᱠᱟᱛᱷᱟ ᱡᱮ ᱱᱩᱭ ᱱᱤᱱ ᱢᱟᱨᱟᱝ ᱠᱟᱹᱢᱤ ᱠᱮᱫ ᱛᱟᱵᱚᱱᱟᱭ, ᱡᱟᱦᱟᱸ ᱛᱮᱫᱚ ᱱᱟᱜ ᱟᱭᱟᱜ ᱧᱩᱛᱩᱢ ᱛᱚ ᱦᱩᱭᱱᱟ, ᱚᱲᱟᱜ ᱦᱚᱲᱟᱜ ᱧᱩᱛᱩᱢ ᱦᱚᱸ ᱦᱩᱭᱱᱟ, ᱟᱹᱛᱩ ᱨᱮᱱᱟᱜ ᱧᱩᱛᱩᱢ ᱦᱚᱸ ᱦᱩᱭᱱᱟ, ᱡᱮ ᱥᱚᱨᱠᱟᱨ ᱴᱷᱮᱱ ᱱᱚᱰᱮᱱᱟᱜ ᱢᱟᱱᱮ ᱯᱟᱹᱦᱤᱞᱮ ᱩᱱᱟᱹᱜ ᱵᱮᱥ ᱫᱚ ᱱᱟᱜ ᱵᱟᱝ ᱠᱚ ᱵᱟᱲᱟᱭᱮᱫ ᱛᱟᱦᱮᱱᱟ᱾ ᱡᱮ ᱟᱵᱮᱱᱟᱜ ᱱᱚᱝᱠᱟᱱᱟᱜ ᱠᱟᱹᱢᱤ ᱦᱚᱨᱟ ᱧᱮᱞ ᱛᱮ ᱡᱮ ᱥᱚᱨᱠᱟᱨ ᱴᱷᱮᱱ ᱦᱚᱸ ᱧᱩᱛᱩᱢ ᱪᱟᱞᱟᱣᱮᱱᱟ ᱥᱮ? ᱦᱮᱸ᱾ ᱯᱩᱨᱟᱹ ᱦᱟᱭᱞᱟᱭᱤᱴ ᱮᱱᱟ ᱱᱚᱣᱟ ᱟᱹᱛᱩ ᱨᱮᱱᱟᱜ ᱧᱩᱛᱩᱢ, ᱟᱵᱮᱱᱟᱜ ᱧᱩᱛᱩᱢ, ᱦᱮᱸ ᱥᱮ? ᱛᱚ ᱟᱨᱚ ᱵᱟᱹᱠᱤ ᱡᱟᱦᱟᱸ ᱟᱨᱚ ᱵᱟᱹᱦᱩ ᱠᱩᱲᱤ ᱦᱚᱸ ᱦᱮᱱᱟᱜ ᱠᱚᱣᱟ ᱤᱱᱠᱟᱹ ᱜᱮ, ᱛᱚ ᱱᱩᱠᱩ ᱠᱚᱦᱚᱸ ᱦᱟᱸᱜ ᱢᱟᱱᱮ ᱱᱤᱝᱠᱟ ᱜᱮᱠᱚ ᱠᱟᱹᱢᱤ ᱞᱮᱛᱟ ᱵᱚᱱ ᱠᱷᱟᱡ ᱫᱚ ᱟᱹᱰᱤ ᱱᱟᱯᱟᱭᱚᱜᱼᱟ, ᱥᱮ ᱪᱮᱫ? ᱦᱮᱸ, ᱚᱱᱟ ᱢᱟ ᱠᱟᱛᱷᱟ ᱠᱟᱱ ᱜᱮ᱾ ᱛᱚ ᱚᱱᱟᱜᱮ ᱫᱤᱫᱤ, ᱢᱤᱫ ᱵᱟᱨ ᱠᱟᱛᱷᱟ ᱩᱱᱠᱩ ᱟᱵᱚᱨᱮᱱ ᱡᱟᱦᱟᱸᱭ ᱟᱨᱚ ᱤᱱᱠᱟᱱ ᱵᱟᱹᱦᱩ ᱠᱩᱲᱤ ᱦᱮᱱᱟᱜ ᱠᱚᱣᱟ, ᱩᱱᱠᱩ ᱵᱟᱨᱮᱛᱮ ᱢᱤᱫ ᱵᱟᱨ ᱠᱟᱛᱷᱟ ᱞᱟᱹᱭ ᱠᱚ ᱛᱟᱵᱚᱱ ᱢᱮ ᱡᱮ ᱵᱮᱥ ᱠᱟᱹᱢᱤ ᱛᱟᱵᱚᱱ ᱯᱮ ᱢᱮᱱᱛᱮ ᱱᱟᱜ ᱤᱱᱠᱟᱱᱟᱜ ᱢᱤᱫ ᱵᱟᱨ ᱠᱟᱛᱷᱟ ᱞᱟᱹᱭ ᱠᱚ ᱛᱟᱵᱚᱱ ᱢᱮ ᱡᱮ ᱚᱲᱟᱜ ᱨᱮᱱᱟᱜ ᱵᱟᱹᱲᱤᱡ ᱦᱚᱨ ᱛᱮᱫᱚ ᱟᱞᱚᱯᱮ ᱤᱫᱤ ᱛᱟᱵᱚᱱᱟ, ᱡᱟᱦᱟᱸ ᱛᱮᱫᱚ ᱦᱟᱸᱜ ᱟᱵᱚᱣᱟᱜ ᱥᱚᱝᱥᱟᱨ ᱨᱟᱹᱯᱩᱫᱚᱜᱼᱟ ᱥᱮ ᱟᱵᱚᱣᱟᱜ ᱫᱤᱥᱚᱢ ᱨᱮᱱᱟᱜ ᱢᱟᱱᱮ ᱥᱚᱢᱟᱡᱽ ᱨᱮᱱᱟᱜ ᱵᱟᱹᱲᱤᱡᱚᱜ ᱛᱟᱵᱚᱱᱟ, ᱱᱤᱝᱠᱟᱹᱱᱟᱜ ᱦᱚᱨ ᱰᱟᱦᱟᱨ ᱫᱚ ᱟᱞᱚ ᱠᱚ ᱛᱟᱦᱮᱱ ᱛᱟᱵᱚᱱ ᱢᱟ᱾ ᱦᱮᱸ, ᱚᱱᱟᱜᱮ ᱤᱧ ᱫᱩᱧ ᱢᱮᱱᱫᱟ᱾ ᱟᱨ ᱡᱚᱛᱚ ᱠᱚᱜᱮ ᱱᱚᱝᱠᱟ, ᱡᱚᱛᱚ ᱠᱚ ᱵᱩᱡᱽ ᱢᱚᱛ ᱠᱟᱛᱮ ᱱᱚᱝᱠᱟᱱᱟᱜ ᱰᱟᱦᱟᱨ ᱛᱮᱵᱚ ᱠᱟᱹᱢᱤ ᱤᱫᱤ ᱞᱮᱠᱷᱟᱱ ᱟᱵᱚᱣᱟᱜ ᱜᱮ ᱱᱟᱯᱟᱭᱚᱜ ᱛᱟᱵᱚᱱᱟ᱾ ᱛᱚ ᱟᱭᱢᱟ ᱥᱟᱨᱦᱟᱣ ᱫᱤᱫᱤ᱾ ᱛᱚ ᱱᱤᱛᱚᱜ ᱫᱚ ᱱᱟᱜ ᱯᱮ ᱯᱚᱛᱟᱣ ᱵᱟᱲᱟᱭᱮᱫᱼᱟ ᱡᱟᱹᱱᱤᱡ ᱪᱚᱝ, ᱥᱚᱦᱨᱟᱭ ᱫᱚ ᱟᱹᱣᱨᱤᱭᱟ ᱛᱟᱯᱮᱭᱟ? ᱦᱮᱸ, ᱟᱹᱣᱨᱤᱭᱟᱜᱼᱟ, ᱥᱮᱴᱮᱨᱚᱜ ᱠᱟᱱᱟ ᱦᱟᱸᱜ᱾ ᱥᱚᱦᱨᱟᱭ ᱫᱚ ᱱᱟᱜ ᱛᱤᱥ ᱠᱚᱛᱮ ᱠᱟᱱ ᱛᱟᱯᱮᱭᱟ ᱱᱟᱜ? ᱦᱚᱸᱜᱼᱚᱭ ᱦᱟᱸᱜ ᱦᱤᱡᱩᱜ ᱠᱟᱱ ᱚᱱᱟ ᱵᱩᱫᱽ ᱨᱮ ᱦᱟᱸᱜ ᱞᱮ ᱮᱦᱚᱵᱟ᱾ ᱟᱪᱪᱷᱟ, ᱟᱪᱪᱷᱟ, ᱦᱤᱡᱩᱜ ᱠᱟᱱᱟ ᱚᱱᱟ ᱵᱩᱫᱽ ᱨᱮ᱾ ᱦᱮᱸ᱾ ᱛᱚ ᱥᱟᱯᱲᱟᱣ ᱠᱟᱛᱮ ᱫᱚ ᱱᱟᱜ ᱩᱱᱟᱹᱜ ᱵᱮᱥ ᱵᱟᱝ ᱦᱮᱡ ᱦᱩᱭ ᱠᱟᱱᱟ ᱛᱮᱦᱮᱧ, ᱪᱮᱫᱟᱜ ᱥᱮ ᱯᱮᱲᱟ ᱚᱲᱟᱜ ᱦᱮᱡ ᱦᱩᱭ ᱞᱮᱱᱟ, ᱟᱫᱚ ᱚᱸᱰᱮ ᱠᱷᱚᱡ ᱜᱮ ᱫᱤᱥᱟᱹ ᱦᱩᱭᱱᱟ, ᱛᱚ ᱢᱤᱫ ᱠᱟᱹᱴᱤᱡ ᱧᱟᱯᱟᱢᱚᱜ ᱦᱮᱡ ᱦᱩᱭᱱᱟ᱾ ᱛᱚ ᱟᱪᱪᱷᱟ, ᱟᱪᱪᱷᱟ᱾ ᱪᱮᱥᱴᱟ ᱦᱩᱭᱩᱜᱼᱟ ᱟᱯᱮᱭᱟᱜ ᱥᱚᱦᱨᱟᱭ ᱥᱮᱱ ᱦᱚᱸ ᱦᱤᱡᱩᱜ ᱥᱟᱯᱲᱟᱣ ᱠᱟᱛᱮ, ᱦᱮᱸ ᱥᱮ? ᱦᱳᱭ, ᱦᱳᱭ᱾ ᱛᱚ ᱫᱤᱫᱤᱧ ᱠᱩᱞᱤᱭᱮᱭᱟ, ᱱᱤᱛᱚᱜ ᱪᱮᱫ ᱞᱮᱠᱟ ᱜᱤᱫᱽᱨᱟᱹ ᱠᱚ ᱡᱟᱣᱨᱟᱜ ᱠᱟᱱᱟ ᱢᱚᱴᱟᱢᱩᱴᱤ? ᱦᱮᱸ, ᱜᱤᱫᱽᱨᱟᱹ ᱠᱚᱫᱚ ᱱᱤᱛᱚᱜ ᱫᱚ ᱡᱚᱛᱚ ᱜᱮᱠᱚ ᱦᱤᱡᱩᱜ ᱠᱟᱱᱟ᱾ ᱦᱮᱸ, ᱱᱤᱛᱚᱜ ᱫᱚ ᱡᱚᱛᱚ ᱜᱮ ᱢᱚᱴᱟᱢᱩᱴᱤ ᱛᱟᱣ ᱱᱤᱛᱚᱜ ᱛᱤᱱᱟᱹᱜ ᱜᱟᱱ ᱠᱚ ᱡᱟᱣᱨᱟᱜ ᱠᱟᱱᱟ? ᱢᱟᱲᱟᱝ ᱠᱷᱚᱡ ᱥᱟᱸᱜᱮ ᱧᱚᱜ ᱠᱚ ᱡᱟᱣᱨᱟᱜ ᱠᱟᱱᱟ ᱥᱮ? ᱦᱮᱸ, ᱡᱟᱣᱨᱟᱜ ᱠᱟᱱ ᱜᱮᱭᱟ ᱠᱚ, ᱟᱨ ᱱᱤᱛᱚᱜ ᱫᱚ ᱦᱟᱭ ᱤᱥᱠᱩᱞ ᱠᱚᱦᱚᱸ ᱪᱷᱩᱴᱤ ᱢᱮᱱᱟᱜᱼᱟ ᱦᱟᱸᱜ, ᱪᱟᱹᱞᱩᱜᱼᱟ ᱦᱟᱸᱜ ᱪᱟᱹᱞᱩ ᱫᱚ᱾ ᱦᱮᱸ, ᱦᱟᱭ ᱤᱥᱠᱩᱞ ᱠᱚᱨᱮᱱ ᱜᱤᱫᱽᱨᱟᱹ ᱠᱚᱦᱚᱸ ᱠᱚ ᱦᱮᱡ ᱵᱟᱲᱟᱜ ᱠᱟᱱ ᱜᱮᱭᱟ ᱱᱤᱛᱚᱜ ᱫᱚ ᱱᱟᱜ᱾ ᱪᱷᱩᱴᱤ ᱦᱮᱱᱟᱜ ᱛᱚ᱾ ᱜᱤᱫᱽᱨᱟᱹ ᱫᱚ ᱴᱟᱴᱠᱟ ᱫᱩᱲᱩᱵ ᱠᱟᱛᱮ ᱦᱚᱸ ᱩᱱᱠᱩ ᱵᱟᱹᱲᱤᱡ ᱵᱩᱫᱽᱫᱷᱤ ᱠᱚ ᱪᱮᱫᱟ, ᱩᱱᱠᱩ ᱡᱟᱦᱟᱱᱟᱜ ᱢᱤᱫᱴᱟᱝ ᱨᱮ ᱵᱮᱥᱛᱚ ᱠᱟᱠᱚ ᱦᱩᱭᱩᱜᱼᱟ, ᱥᱮ ᱪᱮᱫ? ᱱᱤᱥᱪᱚᱭ᱾ ᱛᱚ ᱚᱱᱟ ᱞᱟᱹᱜᱤᱫ ᱛᱮ ᱟᱹᱰᱤ ᱥᱟᱨᱦᱟᱣ᱾ ᱟᱨ ᱫᱤᱫᱤ, ᱱᱤᱛᱚᱜ ᱦᱟᱹᱨᱤᱡ ᱛᱮ ᱡᱮ ᱱᱚᱣᱟ ᱟᱵᱚᱣᱟᱜ ᱡᱟᱦᱟᱸ ᱥᱠᱩᱞ, ᱟᱢ ᱧᱩᱛᱩᱢ ᱛᱮ ᱡᱟᱦᱟᱸ ᱦᱩᱭ ᱠᱟᱱ ᱛᱟᱵᱚᱱᱟ, ᱱᱚᱣᱟ ᱞᱟᱹᱜᱤᱫ ᱛᱮ ᱡᱟᱦᱟᱱᱟᱜ ᱥᱚᱨᱠᱟᱨ ᱱᱤᱛ ᱨᱮᱦᱚᱸ ᱥᱟᱦᱟᱡᱽᱡᱚ ᱮᱢ ᱟᱠᱟᱱᱟ ᱥᱮ ᱵᱟᱝ? ᱚᱱᱠᱟ ᱫᱚ ᱦᱟᱸᱜ ᱟᱹᱣᱨᱤ ᱮᱢᱚᱜᱼᱟ ᱮᱢ ᱫᱚ᱾ ᱢᱟᱱᱮ ᱥᱚᱨᱠᱟᱨ ᱫᱚ ᱱᱤᱛ ᱨᱮᱦᱚᱸ ᱱᱚᱣᱟ ᱞᱟᱹᱜᱤᱫ ᱛᱮᱫᱚ ᱟᱹᱣᱨᱤ ᱮᱢᱟ ᱵᱚᱱᱟᱭ ᱡᱟᱦᱟᱱᱟᱜ ᱥᱟᱦᱟᱡᱽᱡᱚ, ᱥᱮ ᱪᱮᱫ? ᱟᱨ ᱱᱤᱛᱚᱜ ᱡᱟᱦᱟᱸ ᱧᱮᱞ ᱠᱮᱫᱟᱞᱮ ᱟᱹᱰᱤ ᱪᱮᱦᱨᱟ ᱦᱮᱱᱟᱜᱼᱟ, ᱵᱮᱲ ᱠᱚ ᱦᱩᱭ ᱵᱟᱲᱟ ᱟᱠᱟᱱᱟ ᱥᱮ ᱢᱤᱫ ᱵᱟᱨ ᱠᱷᱮᱞᱱᱟ ᱠᱚᱦᱚᱸ ᱦᱩᱭ ᱟᱠᱟᱱᱟ, ᱛᱚ ᱱᱚᱣᱟ ᱫᱚ ᱱᱟᱜ ᱢᱟᱱᱮ ᱟᱵᱮᱱ ᱛᱮᱵᱮᱱ ᱠᱚᱨᱟᱣ ᱠᱟᱫᱟ ᱥᱮ ᱡᱟᱦᱟᱱᱟᱜ ᱥᱮᱫ ᱠᱷᱚᱱ, ᱪᱮᱫ ᱥᱮᱫ ᱠᱷᱚᱱ ᱠᱷᱚᱨᱪᱟ ᱦᱩᱭ ᱠᱟᱱᱟ ᱱᱚᱣᱟ ᱫᱚ? ᱱᱚᱣᱟ ᱫᱚ ᱟᱹᱞᱤᱧ ᱛᱮᱫᱚ ᱵᱟᱝ, ᱱᱚᱣᱟ ᱫᱚ ᱫᱤᱥᱚᱢ ᱦᱚᱲᱟᱜ ᱜᱚᱲᱚ ᱛᱮ ᱠᱟᱱᱟ᱾ ᱡᱟᱦᱟᱸ ᱜᱚᱲᱚ ᱜᱚᱯᱚᱲᱚ ᱦᱩᱭ ᱞᱮᱱᱟ, ᱚᱱᱟ ᱠᱷᱚᱨᱪᱟ ᱛᱮ ᱦᱩᱭ ᱠᱟᱱᱟ ᱥᱮ? ᱟᱪᱪᱷᱟ, ᱟᱹᱰᱤ ᱥᱟᱨᱦᱟᱣ ᱱᱚᱣᱟ ᱞᱟᱹᱜᱤᱫ ᱛᱮ᱾ ᱛᱚ ᱟᱵᱮᱱ ᱦᱚᱨ ᱰᱟᱦᱟᱨ ᱵᱮᱱ ᱵᱟᱪᱷᱟᱣ ᱠᱮᱫ ᱛᱮ ᱫᱤᱥᱚᱢ ᱦᱚᱲ ᱚᱱᱟᱨᱮ ᱜᱚᱲᱚ ᱠᱚ ᱮᱢ ᱮᱱᱟ ᱥᱮ ᱪᱮᱫ? ᱦᱮᱸ, ᱦᱮᱸ᱾ ᱛᱚ ᱟᱨ ᱱᱤᱛᱚᱜ ᱦᱟᱹᱨᱤᱡ ᱪᱮ ᱟᱵᱮᱱ ᱡᱟᱦᱟᱸ ᱥᱚᱨᱠᱟᱨᱤ ᱢᱟᱱᱮ ᱡᱟᱦᱟᱱᱟᱜ ᱥᱚᱝᱥᱛᱷᱟ ᱠᱚᱨᱮ ᱥᱮ ᱱᱚᱣᱟ ᱡᱟᱦᱟᱱᱟᱜ ᱯᱨᱳᱜᱨᱟᱢ ᱠᱚᱨᱮ ᱡᱟᱦᱟᱱᱟᱜ ᱢᱤᱫᱴᱟᱝ ᱵᱮᱱ ᱥᱮᱱ ᱞᱮᱱᱟ, ᱱᱚᱣᱟ ᱪᱮᱫ ᱨᱮ ᱦᱟᱸᱜ ᱡᱟᱦᱟᱸ 1 ᱞᱟᱠᱷ ᱴᱟᱠᱟ ᱥᱮ ᱛᱤᱱᱟᱹᱜ ᱦᱟᱸᱜ ᱵᱮᱱ ᱧᱟᱢ ᱞᱮᱫ ᱛᱟᱦᱮᱱᱟ ᱡᱟᱦᱟᱸ ᱥᱟᱨᱦᱟᱣ ᱞᱮᱠᱟᱛᱮ, ᱛᱚ ᱚᱱᱠᱟᱱᱟᱜ ᱡᱟᱭᱜᱟ ᱠᱚᱨᱮ ᱟᱨᱚ ᱛᱤᱱᱟᱹᱜ ᱡᱟᱭᱜᱟ ᱠᱚᱨᱮ ᱠᱚ ᱦᱚᱦᱚ ᱵᱟᱲᱟ ᱟᱠᱟᱫ ᱵᱮᱱᱟ? ᱦᱚᱦᱚ ᱫᱚᱠᱚ ᱦᱚᱦᱚ ᱟᱠᱟᱫ ᱜᱮᱭᱟ, ᱟᱫᱚ ᱡᱚᱛᱚ ᱡᱟᱭᱜᱟ ᱨᱮᱫᱚ ᱵᱟᱝ ᱮᱴᱮᱱ ᱦᱩᱭ ᱠᱟᱱᱟ᱾ ᱢᱮᱱᱴᱮᱱ ᱵᱟᱝ ᱦᱩᱭ ᱠᱟᱱᱟ, ᱥᱮᱱ ᱵᱟᱵᱮᱱ ᱫᱟᱲᱮ ᱠᱟᱫᱟ ᱥᱮ? ᱦᱮᱸ᱾ ᱛᱚ ᱟᱹᱰᱤ ᱥᱟᱨᱦᱟᱣ ᱱᱚᱣᱟ ᱞᱟᱹᱜᱤᱫ ᱛᱮ ᱡᱮ ᱟᱵᱚᱣᱟᱜ ᱧᱩᱛᱩᱢ ᱥᱮ ᱟᱵᱚᱣᱟᱜ ᱥᱚᱢᱟᱡᱽ ᱨᱮᱱᱟᱜ ᱧᱩᱛᱩᱢᱮᱢ ᱨᱟᱠᱟᱵ ᱠᱮᱫ ᱛᱟᱵᱚᱱᱟ᱾ ᱟᱨ ᱱᱚᱣᱟ ᱜᱮ ᱟᱨᱚ ᱢᱤᱫᱴᱟᱝ ᱨᱟᱹᱥᱠᱟᱹ ᱨᱮᱱᱟᱜ ᱠᱟᱛᱷᱟ ᱥᱮ ᱢᱟᱱᱮ ᱜᱚᱨᱵᱚ ᱨᱮᱱᱟᱜ ᱠᱟᱛᱷᱟ ᱡᱮ ᱧᱮᱞ ᱫᱟᱵᱚᱱ ᱱᱤᱛᱚᱜ ᱫᱤᱥᱚᱢ ᱫᱩᱱᱤᱭᱟᱹ ᱨᱮ ᱡᱟᱦᱟᱸ ᱟᱵᱚᱣᱟᱜ ᱵᱷᱟᱥᱟ ᱥᱮ ᱚᱞ ᱪᱤᱠᱤ ᱡᱟᱦᱟᱸ ᱵᱚᱱ ᱢᱮᱛᱟᱜ ᱠᱟᱱᱟ, ᱱᱚᱣᱟ ᱵᱷᱟᱥᱟ ᱛᱮᱫᱚ ᱱᱟᱜ ᱠᱷᱩᱵ ᱜᱮ ᱠᱚᱢ ᱠᱚ ᱚᱞ ᱯᱟᱲᱦᱟᱣᱮᱫ ᱠᱚᱣᱟ᱾ ᱢᱟᱱᱮ ᱥᱚᱨᱠᱟᱨᱤ ᱥᱠᱩᱞ ᱨᱮᱦᱚᱸ ᱪᱟᱹᱞᱩ ᱞᱮᱱ ᱛᱟᱦᱮᱱᱟ ᱡᱟᱹᱱᱤᱡ ᱪᱚᱝ ᱚᱱᱟ ᱵᱷᱟᱥᱟ ᱛᱮ ᱯᱟᱲᱦᱟᱣ, ᱛᱚ ᱱᱤᱛᱚᱜ ᱫᱚ ᱱᱟᱜ ᱡᱟᱹᱱᱤᱡ ᱚᱱᱟ ᱦᱚᱸ ᱵᱚᱱᱫ ᱠᱟᱱᱟ ᱢᱚᱱᱮ ᱦᱚᱭ᱾ ᱛᱚ ᱟᱵᱮᱱ ᱚᱱᱟ ᱚᱞ ᱪᱤᱠᱤ ᱛᱮᱦᱚᱸ ᱵᱮᱱ ᱯᱟᱲᱦᱟᱣᱮᱫ ᱠᱚᱣᱟ, ᱚᱱᱟ ᱞᱟᱹᱜᱤᱫ ᱛᱮ ᱟᱭᱢᱟ ᱟᱭᱢᱟ ᱥᱟᱨᱦᱟᱣ ᱡᱮ ᱟᱵᱚᱣᱟᱜ ᱡᱟᱱᱟᱢ ᱟᱲᱟᱝ ᱠᱟᱱᱟ ᱚᱱᱟ ᱠᱷᱟᱹᱛᱤᱨ ᱛᱮ᱾ ᱟᱨ ᱚᱞ ᱪᱤᱠᱤ ᱵᱟᱹᱜᱤ ᱠᱟᱛᱮ ᱟᱨᱚ ᱢᱟᱱᱮ ᱵᱟᱹᱠᱤ ᱡᱚᱛᱚ ᱵᱷᱟᱥᱟ ᱠᱚᱦᱚᱸ ᱯᱟᱲᱦᱟᱣᱮᱫ ᱠᱚᱣᱟ᱾ ᱦᱮᱸ, ᱦᱮᱸ, ᱦᱮᱸ᱾ ᱵᱟᱹᱠᱤ ᱡᱟᱦᱟᱸ ᱜᱮ ᱵᱷᱟᱥᱟ ᱢᱮᱱᱟᱜᱼᱟ, ᱚᱱᱟ ᱵᱷᱟᱥᱟ ᱠᱚᱦᱚᱸᱭ ᱯᱟᱲᱦᱟᱣᱮᱫ ᱠᱚᱣᱟ ᱫᱤᱫᱤ᱾ ᱛᱚ ᱚᱱᱟ ᱞᱟᱹᱜᱤᱫ ᱛᱮ ᱟᱹᱰᱤ ᱥᱟᱨᱦᱟᱣ᱾ ᱛᱚ ᱟᱨ ᱵᱤᱥᱮᱥ ᱠᱤᱪᱷᱩ ᱫᱚ ᱦᱟᱸᱜ ᱛᱮᱦᱮᱧ ᱫᱚ ᱵᱟᱵᱚᱱ ᱜᱚᱞᱯᱚᱭᱟ᱾ ᱧᱮᱞ ᱦᱩᱭᱩᱜ ᱠᱟᱱᱟ ᱡᱩᱫᱤ ᱥᱚᱦᱨᱟᱭ ᱥᱮᱫ ᱟᱯᱮᱭᱟᱜ ᱯᱚᱨᱚᱵᱽ ᱥᱮᱫ ᱦᱤᱡᱩᱜ ᱨᱮᱱᱟᱜ ᱪᱮᱥᱴᱟ ᱦᱩᱭᱩᱜᱼᱟ ᱥᱟᱯᱲᱟᱣ ᱠᱟᱛᱮ, ᱦᱮᱸ ᱥᱮ ᱱᱟᱜ? ᱛᱚ ᱟᱨ ᱵᱤᱥᱮᱥ ᱫᱚ ᱱᱟᱜ ᱛᱮᱦᱮᱧ ᱫᱚ ᱵᱟᱞᱮ ᱜᱚᱞᱯᱚᱭᱮᱫᱟ᱾ ᱛᱚ ᱫᱤᱫᱤ ᱦᱚᱸ ᱠᱟᱹᱢᱤᱭᱮᱫ ᱛᱟᱦᱮᱱᱟ ᱡᱟᱹᱱᱤᱡ ᱪᱮᱫ ᱪᱚᱝ ᱦᱟᱸᱜ, ᱟᱫᱚ ᱟᱞᱮ ᱞᱮ ᱦᱮᱡ ᱮᱱ ᱠᱷᱟᱱ ᱫᱚ ᱱᱟᱦᱟᱜ ᱩᱰᱩᱠ ᱮᱱᱟᱭ᱾ ᱛᱚ ᱫᱤᱫᱤ ᱥᱟᱶ ᱧᱟᱯᱟᱢ ᱠᱟᱛᱮ ᱟᱹᱰᱤ ᱨᱟᱹᱥᱠᱟᱹ ᱵᱩᱡᱷᱟᱹᱣ ᱮᱱᱟ᱾ ᱟᱨ ᱱᱚᱰᱮ ᱚᱲᱟᱜ ᱦᱚᱲ ᱫᱚ ᱱᱤᱛᱚᱜ ᱛᱚᱵᱮ ᱱᱟᱦᱟᱜ ᱟᱨ ᱚᱠᱚᱭ ᱠᱚ? ᱟᱨ ᱵᱟᱵᱟ ᱢᱮᱱᱟᱭᱟ? ᱩᱱᱤ ᱫᱚ ᱚᱠᱟ ᱛᱮᱪᱚᱭ ᱥᱮᱱ ᱠᱟᱱᱟ? ᱩᱱᱤ ᱫᱚ ᱠᱷᱮᱛ ᱠᱚ ᱦᱤᱨᱤ ᱥᱮᱱ ᱟᱠᱟᱱᱟᱭ᱾ ᱟᱨ ᱜᱤᱫᱽᱨᱟᱹ ᱫᱚ ᱱᱩᱠᱤᱱ ᱵᱟᱨᱭᱟ ᱥᱮ? ᱦᱮᱸ, ᱦᱮᱸ᱾ ᱦᱮᱸ᱾ ᱛᱚ ᱫᱤᱫᱤ ᱨᱮᱱ ᱜᱤᱫᱽᱨᱟᱹ ᱱᱩᱠᱤᱱ ᱧᱮᱞᱮᱫ ᱠᱤᱱ ᱛᱟᱵᱚᱱᱟᱯᱮ ᱦᱟᱸᱜ, ᱟᱨ ᱡᱟᱦᱟᱸ ᱵᱚᱱ ᱧᱮᱞᱮᱫ ᱛᱟᱦᱮᱱᱟ ᱦᱩᱰᱤᱧ ᱜᱤᱫᱟᱹᱨ ᱠᱷᱚᱡ ᱜᱮ ᱡᱟᱦᱟᱸᱭ ᱫᱚ ᱦᱟᱹᱱᱤᱴᱟᱜ ᱮ ᱛᱟᱦᱮᱸ ᱠᱟᱱᱟ, ᱥᱮ ᱪᱮᱫ? ᱵᱟᱝ, ᱵᱟᱝ, ᱱᱩᱭᱴᱟᱜ᱾ ᱱᱩᱭᱴᱟᱜ ᱜᱮ ᱛᱟᱦᱮᱸ ᱠᱟᱱᱟ᱾ ᱦᱮᱸ᱾ ᱱᱩᱭᱴᱟᱜ ᱜᱤᱫᱟᱹᱨ, ᱦᱮᱸ, ᱱᱩᱭᱴᱟᱜ ᱜᱤᱫᱟᱹᱨ ᱜᱮ ᱱᱟᱦᱟᱜ ᱡᱟᱦᱟᱸ ᱠᱚᱞᱮ ᱵᱟᱞᱮ ᱠᱷᱚᱱ ᱜᱮ ᱱᱟᱦᱟᱜ, ᱢᱟᱱᱮ ᱥᱠᱩᱞ ᱚᱱᱟ ᱞᱟᱦᱟ ᱠᱷᱚᱱ ᱜᱮ ᱪᱟᱞᱟᱜ ᱠᱟᱱ ᱛᱟᱦᱮᱱᱟ ᱥᱮ᱾ ᱛᱚ ᱜᱤᱫᱽᱨᱟᱹ ᱦᱩᱰᱤᱧ ᱜᱮ ᱛᱟᱦᱮᱸ ᱠᱟᱱᱟ, ᱜᱤᱫᱽᱨᱟᱹ ᱦᱩᱰᱤᱧ ᱜᱮ ᱛᱟᱦᱮᱸ ᱠᱟᱱᱟ, ᱩᱱ ᱡᱚᱠᱷᱟᱜ ᱦᱚᱸ ᱡᱟᱦᱟᱸᱭ ᱫᱤᱫᱤ ᱥᱴᱨᱟᱜᱚᱞ ᱟᱠᱟᱫᱼᱟ ᱟᱨ ᱥᱴᱨᱟᱜᱚᱞ ᱨᱮᱱᱟᱜ ᱯᱷᱚᱞᱟᱯᱷᱚᱞ ᱜᱮ ᱡᱟᱦᱟᱸ ᱫᱚ ᱧᱟᱢ ᱟᱠᱟᱫ ᱛᱟᱵᱚᱱᱟ, ᱛᱚ ᱚᱱᱟ ᱞᱟᱹᱜᱤᱫ ᱛᱮ ᱟᱹᱰᱤ ᱥᱟᱨᱦᱟᱣ᱾ ᱛᱚ ᱵᱤᱥᱮᱥ ᱠᱤᱪᱷᱩ ᱛᱮᱦᱮᱧ ᱫᱚ ᱦᱟᱸᱜ ᱟᱨ ᱫᱚ ᱵᱟᱵᱚᱱ ᱜᱚᱞᱯᱚᱭᱮᱫᱟ᱾ ᱛᱚ ᱵᱷᱤᱰᱤᱭᱳ ᱫᱚ ᱦᱟᱸᱜ ᱱᱚᱰᱮ ᱜᱮᱵᱚᱱ ᱢᱩᱪᱟᱹᱫ ᱮᱫᱟ᱾ ᱛᱚ ᱵᱷᱤᱰᱤᱭᱳ ᱴᱟᱜ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱫᱤᱫᱤ ᱡᱟᱛᱮ ᱟᱨᱚ ᱞᱟᱦᱟ ᱥᱮᱫ ᱪᱟᱞᱟᱣ ᱫᱟᱲᱮᱭᱟᱜ ᱢᱟᱭ, ᱛᱚ ᱱᱚᱝᱠᱟᱱᱟᱜ ᱥᱟᱦᱟᱡᱽᱡᱚ ᱜᱚᱲᱚ ᱦᱚᱸᱵᱚᱱ ᱮᱢᱟᱭ ᱢᱟ ᱡᱚᱛᱚ ᱠᱚᱜᱮ, ᱫᱤᱥᱚᱢ ᱦᱚᱲ ᱠᱚ᱾ ᱟᱨ ᱱᱚᱝᱠᱟᱱᱟᱜ ᱠᱟᱹᱢᱤ ᱦᱚᱨᱟ ᱨᱮ ᱟᱨᱚ ᱡᱚᱛᱚ ᱠᱚ ᱞᱟᱦᱟᱜ ᱛᱟᱵᱚᱱ ᱯᱮ, ᱱᱚᱣᱟ ᱜᱮ ᱱᱟᱜ ᱫᱤᱥᱚᱢ ᱦᱚᱲ ᱴᱷᱮᱱ ᱟᱨᱫᱟᱥ᱾ ᱛᱚ ᱟᱨ ᱵᱮᱥᱤ ᱵᱟᱝ ᱢᱮᱱ ᱠᱟᱛᱮ ᱦᱟᱸᱜ ᱵᱷᱤᱰᱤᱭᱳ ᱫᱚᱵᱚᱱ ᱢᱩᱪᱟᱹᱫᱟ᱾ ᱛᱚ ᱢᱩᱪᱟᱹᱫ ᱨᱮ ᱫᱤᱫᱤ᱾ ᱴᱷᱤᱠ ᱜᱮᱭᱟ᱾ ᱛᱚ ᱵᱷᱤᱰᱤᱭᱳ ᱫᱚ ᱟᱨ ᱵᱮᱥᱤ ᱵᱟᱝ ᱡᱮᱞᱮᱧ ᱠᱟᱛᱮ ᱱᱚᱰᱮ ᱜᱮᱵᱚᱱ ᱢᱩᱪᱟᱹᱫ ᱮᱫᱟ᱾ ᱛᱚ ᱡᱚᱛᱚ ᱠᱚᱜᱮ ᱱᱟᱜ ᱡᱚᱦᱟᱨ ᱜᱮ᱾ ᱡᱚᱦᱟᱨ ᱜᱮ᱾